ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱞᱮ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜ᱾ ᱮᱠᱫᱚᱢ ᱥᱮᱛᱟᱜ ᱵᱮᱲᱟ ᱯᱩᱨᱟᱹ ᱯᱷᱨᱮᱥ ᱵᱟᱲᱟ ᱠᱟᱛᱮ ᱨᱮᱰᱤ᱾ ᱟᱨ ᱧᱮᱞ ᱫᱟᱲᱮᱭᱟᱜ ᱠᱟᱱᱟ ᱯᱮ, ᱵᱮᱰ ᱠᱚᱦᱚᱸ ᱚᱱᱠᱟ ᱜᱮ ᱢᱮᱱᱟᱜᱼᱟ, ᱟᱹᱣᱨᱤ ᱥᱟᱡᱟᱲᱟᱹᱧ, ᱢᱟᱱᱮ ᱡᱟᱹᱯᱤᱫ ᱠᱷᱚᱱ ᱵᱮᱨᱮᱫ ᱟᱠᱟᱱᱟᱹᱧ᱾ ᱟᱨ ᱵᱮᱨᱮᱫ ᱠᱟᱛᱮ ᱜᱮ ᱞᱟᱹᱭ ᱞᱮᱠᱷᱟᱱ ᱵᱷᱤᱰᱤᱭᱳ ᱴᱟ ᱮᱛᱚᱦᱚᱵ ᱮᱜ ᱟᱹᱧ᱾ ᱟᱨ ᱚᱱᱟ ᱵᱷᱤᱛᱤᱨ ᱨᱮᱜᱮ ᱥᱳᱱᱟ ᱫᱚ ᱞᱟᱦᱟᱨᱮ ᱵᱮᱨᱮᱫ ᱞᱮᱱᱟᱭ, ᱛᱚ ᱩᱱᱤ ᱡᱚᱢ ᱵᱟᱲᱟ ᱠᱟᱛᱮ ᱩᱱᱤ ᱫᱚ ᱠᱟᱹᱢᱤ ᱥᱮᱱ ᱦᱩᱭ ᱠᱟᱱᱟ᱾ ᱡᱚᱠᱷᱚᱱ ᱠᱟᱹᱢᱤ ᱠᱷᱚᱱ ᱨᱩᱣᱟᱹᱲᱟᱭ ᱱᱟᱦᱟᱜ, ᱛᱚᱠᱷᱚᱱ ᱜᱮ ᱧᱮᱞ ᱫᱟᱲᱮᱭᱟᱜ ᱯᱮ ᱱᱟᱦᱟᱜ, ᱩᱱᱤ ᱱᱤᱛᱚᱜ ᱚᱲᱟᱜ ᱨᱮ ᱵᱟᱹᱱᱩᱭᱟ, ᱤᱧ ᱮᱠᱞᱟ ᱜᱮᱭᱟᱹᱧ᱾ ᱛᱚ ᱵᱷᱟᱵᱤ ᱜᱤᱧ ᱪᱚᱞᱚ ᱵᱷᱤᱰᱤᱭᱳ ᱴᱟ ᱮᱛᱚᱦᱚᱵ ᱞᱮᱜᱤᱧ, ᱛᱟᱨᱯᱚᱨ ᱠᱟᱹᱢᱤ ᱠᱚ ᱠᱚᱨᱟᱭᱤᱧ ᱱᱟᱦᱟᱜ, ᱵᱟᱝᱠᱷᱟᱱ ᱠᱟᱹᱢᱤ ᱠᱚ ᱮᱛᱚᱦᱚᱵ ᱯᱚᱨ ᱟᱨ ᱠᱟᱹᱴᱤᱡ ᱪᱩᱞᱩᱝ ᱴᱟᱭᱤᱢ ᱯᱟᱨᱚᱢ ᱯᱚᱨ ᱯᱚᱨ ᱟᱨ ᱵᱷᱤᱰᱤᱭᱳ ᱵᱟᱝ ᱥᱟᱱᱟᱧ ᱜᱮᱭᱟ᱾ ᱛᱚ ᱵᱷᱟᱵᱤ ᱜᱤᱧ ᱪᱚᱞᱚ ᱡᱮᱢᱚᱱ ᱢᱮᱱᱟᱹᱧ ᱚᱱᱠᱟ ᱜᱮ ᱵᱷᱤᱰᱤᱭᱳ ᱮᱛᱚᱦᱚᱵ ᱞᱮᱜᱤᱧ, ᱟᱨ ᱠᱟᱹᱢᱤ ᱦᱚᱸ ᱠᱟᱹᱢᱤ ᱞᱮᱜᱤᱧ, ᱟᱯᱮ ᱥᱟᱶᱛᱮ ᱜᱚᱞᱯᱷᱚ ᱜᱚᱞᱯᱷᱚ ᱛᱟᱨᱟ ᱞᱮᱜᱤᱧ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱠᱟᱹᱢᱤ ᱞᱮᱜᱤᱧ, ᱛᱟᱨᱯᱚᱨ ᱥᱮᱛᱟᱜ ᱠᱷᱚᱱ ᱪᱮᱫ ᱪᱮᱫ ᱠᱚᱨᱟᱭᱤᱧ ᱵᱟᱝ ᱠᱚᱨᱟᱭᱤᱧ ᱡᱷᱚᱛᱚ ᱠᱤᱪᱷᱩ ᱥᱮᱭᱟᱨ ᱯᱮ ᱤᱧ ᱱᱟᱦᱟᱜ᱾ ᱟᱨ ᱢᱟ ᱟᱨ ᱵᱟᱯᱤ ᱦᱮᱡ ᱞᱮᱱ ᱛᱟᱦᱮᱱ ᱠᱤᱱ, ᱧᱮᱞ ᱞᱮᱭᱟ ᱯᱮ, ᱩᱱᱠᱤᱱ ᱫᱚ ᱨᱩᱣᱟᱹᱲ ᱦᱩᱭ ᱱᱟᱠᱤᱱ᱾ ᱟᱵᱟᱨ ᱦᱮᱡ ᱨᱮᱱᱟᱜ ᱠᱟᱛᱷᱟ ᱢᱮᱱᱟᱜᱼᱟ ᱱᱟᱦᱟᱜ, ᱟᱨ ᱢᱤᱫ ᱪᱟᱸᱫᱚ ᱯᱚᱨᱮ ᱟᱵᱟᱨ ᱦᱤᱡᱩᱜ ᱟᱹᱠᱤᱱ ᱱᱟᱦᱟᱜ᱾ ᱢᱟ ᱞᱟᱹᱭ ᱠᱮᱜᱼᱟᱭ ᱡᱮ ᱱᱤᱛᱚᱜ ᱢᱟ ᱴᱷᱤᱠ ᱴᱷᱟᱠ ᱜᱮ ᱢᱮᱱᱟᱜ ᱢᱮᱭᱟ, ᱛᱚ ᱛᱟᱦᱮᱸ ᱠᱟᱛᱮ ᱪᱤᱠᱟᱹᱭᱟᱹᱧ, ᱦᱟᱱᱛᱮ ᱨᱮ ᱵᱟᱹᱵᱩ ᱟᱨ ᱵᱟᱯᱤᱭᱟᱜ ᱚᱥᱩᱵᱤᱫᱷᱟ ᱦᱩᱭᱩᱜ ᱠᱟᱱᱟ᱾ ᱚᱱᱟ ᱠᱷᱟᱹᱛᱤᱨ ᱛᱮ ᱢᱟ ᱫᱚ ᱨᱩᱣᱟᱹᱲ ᱮᱱᱟᱭ᱾ ᱟᱨ ᱚᱠᱴᱳᱵᱚᱨ ᱯᱷᱟᱨᱥᱴ ᱩᱭᱤᱠ ᱠᱚᱥᱮᱱ ᱟᱵᱟᱨ ᱦᱤᱡᱩᱜ ᱟᱭ ᱱᱟᱦᱟᱜ, ᱞᱟᱹᱭ ᱦᱚᱴᱚ ᱠᱟᱭ᱾ ᱛᱚ ᱡᱩᱫᱤ ᱮᱢᱟᱨᱡᱮᱱᱥᱤ ᱧᱩᱨᱩᱜᱼᱟ ᱱᱟ, ᱛᱚ ᱦᱚᱦᱚᱣᱟᱭᱤᱧ ᱱᱟᱦᱟᱜ, ᱵᱟᱝᱠᱷᱟᱱ ᱱᱚᱰᱮ ᱢᱟ ᱟᱭᱳ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱚᱱᱠᱟ ᱚᱥᱩᱵᱤᱫᱷᱟ ᱵᱟᱝ ᱦᱩᱭᱩᱜᱼᱟ ᱡᱮ᱾ ᱛᱚ ᱴᱷᱤᱠ ᱜᱮᱭᱟ, ᱪᱚᱞᱚ, ᱡᱚᱠᱷᱚᱱ ᱟᱵᱟᱨ ᱦᱤᱡᱩᱜᱼᱟ ᱱᱟᱦᱟᱜ, ᱛᱚᱠᱷᱚᱱ ᱟᱵᱟᱨ ᱥᱮᱭᱟᱨ ᱯᱮ ᱤᱧ ᱱᱟᱦᱟᱜ, ᱢᱟᱱᱮ ᱧᱮᱞ ᱫᱟᱲᱮᱭᱟᱜ ᱯᱮ ᱱᱟᱦᱟᱜ ᱤᱧᱟᱹᱜ ᱵᱷᱤᱰᱤᱭᱳ ᱨᱮ᱾ ᱛᱚ ᱱᱤᱛᱚᱜ ᱤᱧ ᱟᱜᱮ ᱵᱮᱰ ᱴᱟ ᱥᱟᱡᱟᱣ ᱞᱮᱜᱤᱧ, ᱛᱟᱨᱯᱚᱨ ᱡᱚᱢ ᱦᱩᱭᱩᱜ ᱛᱤᱧᱟ, ᱫᱚᱢᱮ ᱜᱮ ᱨᱮᱸᱜᱮᱡ ᱠᱟᱫᱤᱧᱟ᱾ ᱟᱨ ᱮᱛᱚ ᱡᱳᱨ ᱜᱮ ᱨᱮᱸᱜᱮᱡ ᱠᱟᱫᱤᱧᱟ, ᱢᱟᱱᱮ ᱵᱷᱤᱛᱤᱨ ᱨᱮ ᱢᱟᱱᱮ ᱵᱮᱵᱤ ᱢᱩভᱢᱮᱱᱴ ᱮ, ᱢᱟᱱᱮ ᱛᱷᱤᱭᱟᱹ ᱵᱟᱲᱟᱭᱟᱭ, ᱩᱱᱤᱭᱟᱜ ᱦᱚᱸ ᱨᱮᱸᱜᱮᱡ ᱠᱮᱫᱮᱭᱟᱭ ᱥᱮ᱾ ᱛᱚ ᱟᱹᱣᱨᱤ ᱡᱚᱢᱟᱹᱧ, ᱠᱷᱟᱹᱞᱤ ᱡᱟᱥᱴ ᱛᱷᱟᱭᱨᱚᱭᱮᱰ ᱨᱮᱱᱟᱜ ᱨᱟᱱ ᱴᱟ ᱡᱚᱢ ᱟᱠᱟᱹᱧ, ᱚᱱᱟ ᱫᱚ ᱨᱮᱸᱜᱮᱡ ᱞᱟᱡ ᱨᱮ ᱡᱚᱢ ᱦᱩᱭᱩᱜ ᱜᱮᱭᱟ, ᱚᱱᱟ ᱠᱷᱟᱹᱛᱤᱨ ᱛᱮ ᱚᱱᱟᱛᱮ ᱡᱚᱢ ᱟᱠᱟᱹᱧ᱾ ᱛᱟᱨᱯᱚᱨ ᱱᱤᱛᱚᱜ ᱵᱨᱮᱠᱯᱷᱟᱥᱴ ᱠᱚ ᱠᱚᱨᱟᱣ ᱦᱩᱭᱩᱜ ᱛᱤᱧ ᱠᱟᱱᱟ, ᱛᱚ ᱞᱚᱜᱚᱱ ᱞᱚᱜᱚᱱ ᱥᱟᱡᱟᱣ ᱞᱮᱜᱤᱧ, ᱛᱟᱨᱯᱚᱨ ᱵᱨᱮᱠᱯᱷᱟᱥᱴ ᱱᱤᱭᱮ ᱛᱮ ᱦᱤᱡᱩᱜ ᱠᱟᱹᱱᱟᱹᱧ ᱦᱟᱸᱜ᱾ ᱠᱚ ᱥᱚᱡᱟᱨ ᱵᱟᱲᱟ ᱦᱩᱭ ᱠᱮᱜᱼᱟᱹᱧ ᱟᱨ ᱱᱤᱛᱚᱜ ᱱᱚᱜᱼᱚᱭ ᱵᱨᱮᱠᱯᱷᱟᱥᱴ ᱱᱤᱛᱚᱜ ᱫᱩᱲᱩᱵ ᱟᱠᱟᱱᱟᱹᱧ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱨᱮ ᱵᱨᱟᱣᱩᱱ ᱵᱨᱮᱰ ᱢᱮᱱᱟᱜᱼᱟ ᱯᱩᱱᱭᱟ, ᱟᱨ ᱵᱟᱨᱭᱟ ᱞᱟᱹᱰᱩ, ᱤᱧᱟᱹᱜ ᱯᱷᱮᱵᱟᱨᱮᱴ, ᱟᱨ ᱱᱚᱣᱟ ᱢᱤᱫᱴᱟᱝ ᱚᱢᱞᱮᱴ᱾ ᱮᱠᱪᱩᱭᱮᱞᱤ ᱛᱮᱦᱮᱧ ᱟᱨ ᱵᱤᱞᱤ ᱥᱤᱡᱟᱹᱣ ᱨᱮᱱᱟᱜ ᱴᱟᱭᱤᱢ ᱵᱟᱝ ᱧᱟᱢ ᱟᱠᱟᱫᱟᱹᱧ, ᱛᱚ ᱞᱚᱜᱚᱱ ᱞᱚᱜᱚᱱ ᱚᱢᱞᱮᱴ ᱵᱮᱱᱟᱣ ᱠᱮᱜᱼᱟᱹᱧ᱾ ᱟᱨ ᱱᱚᱣᱟ ᱞᱟᱹᱰᱩ ᱢᱟᱱᱮ ᱦᱚᱞᱟ ᱜᱮ ᱟᱹᱜᱩ ᱞᱮᱫᱟᱭ ᱥᱳᱱᱟ, ᱛᱚ ᱯᱷᱨᱤᱡᱽ ᱨᱮ ᱛᱟᱦᱮᱸ ᱞᱮᱱᱟ, ᱛᱚ ᱡᱚᱢᱮᱫ ᱟᱹᱧ ᱦᱟᱸᱜ᱾ ᱟᱨ ᱥᱮᱛᱟᱜ ᱨᱮᱫᱚ ᱤᱧ ᱞᱟᱹᱰᱩ ᱠᱚᱫᱚ ᱵᱟᱝ ᱡᱚᱢ ᱜᱮ, ᱢᱮᱱᱠᱷᱟᱱ ᱠᱨᱮᱵᱷᱤᱝ ᱫᱚ ᱦᱩᱭᱩᱜ ᱠᱟᱱᱟ ᱡᱟᱹᱥᱛᱤ ᱞᱟᱹᱰᱩ ᱠᱚ, ᱢᱟᱱᱮ ᱢᱤᱴᱷᱟ ᱡᱚᱢ ᱨᱮᱱᱟᱜ, ᱥᱩᱭᱤᱴᱥ ᱨᱮᱱᱟᱜ ᱜᱮ ᱦᱩᱭᱩᱜ ᱠᱟᱱᱟ ᱠᱨᱮᱵᱷᱤᱝ, ᱢᱮᱱᱠᱷᱟᱱ ᱚᱱᱠᱟ ᱥᱮᱛᱟᱜ ᱯᱟᱭᱟᱨ ᱨᱮᱫᱚ ᱵᱟᱝ ᱡᱚᱢ ᱜᱮ᱾ ᱛᱚ ᱛᱟᱦᱮᱸ ᱞᱮᱱᱟ ᱵᱚᱞᱮ ᱛᱮᱦᱮᱧ ᱡᱚᱢᱮᱫ ᱟᱹᱧ ᱦᱟᱸᱜ᱾ ᱛᱚ ᱱᱚᱜᱼᱚᱭ ᱟᱹᱰᱤ ᱢᱚᱥᱛ ᱦᱩᱭᱩᱜᱼᱟ ᱱᱚᱛᱮ ᱤᱧᱟᱹᱜ ᱵᱨᱮᱠᱯᱷᱟᱥᱴ᱾ ᱛᱚ ᱵᱨᱮᱠᱯᱷᱟᱥᱴ ᱠᱚ ᱡᱚᱢ ᱞᱟᱹᱜᱤᱫ, ᱡᱚᱢ ᱵᱟᱲᱟ ᱠᱟᱛᱮ ᱛᱟᱨᱯᱚᱨ ᱟᱨᱚ ᱠᱟᱹᱢᱤ ᱠᱚ ᱢᱮᱱᱟᱜ ᱜᱮᱭᱟ ᱱᱟᱦᱟᱜ᱾ ᱛᱚᱵᱮ ᱛᱚ ᱮᱛᱚᱦᱚᱵ ᱠᱤᱧ᱾ ᱟᱨ ᱧᱮᱞ ᱫᱟᱲᱮᱧ ᱠᱟᱱᱟ ᱯᱮ ᱯᱩᱨᱟᱹ ᱵᱟᱞ ᱵᱟᱞᱟᱛᱮ ᱪᱮᱠᱟ ᱞᱚᱦᱚᱫ ᱪᱟᱵᱟᱜ ᱠᱟᱹᱱᱟᱹᱧ, ᱧᱮᱞᱚᱜ ᱠᱟᱱᱟ ᱥᱮ ᱵᱟᱝᱟ? ᱱᱚᱣᱟ ᱫᱮᱠᱷᱤ ᱰᱚᱠᱴᱚᱨ ᱴᱷᱮᱱ ᱥᱮᱱ ᱞᱮᱠᱷᱟᱱ ᱞᱟᱹᱭ ᱦᱩᱭᱩᱜᱼᱟ᱾ ᱢᱟᱱᱮ ᱫᱚᱢᱮ ᱜᱮ ᱩᱫᱽᱜᱟᱹᱨᱚᱜ ᱠᱟᱹᱱᱟᱹᱧ, ᱫᱚᱢᱮ ᱜᱮ, ᱢᱟᱱᱮ ᱮᱢᱚᱱ ᱩᱫᱽᱜᱟᱹᱨᱚᱜ ᱠᱟᱹᱱᱟᱹᱧ, ᱯᱩᱨᱟᱹ ᱵᱟᱞ ᱵᱟᱞᱟᱛᱮ ᱯᱩᱨᱟᱹ ᱞᱚᱦᱚᱫ ᱪᱟᱵᱟᱜ ᱠᱟᱹᱱᱟᱹᱧ᱾ ᱟᱨ ᱯᱩᱨᱟᱹ ᱜᱚᱴᱟ ᱱᱚᱣᱟ ᱠᱚ, ᱢᱟᱱᱮ ᱦᱚᱴᱚᱜ ᱨᱮ ᱱᱚᱣᱟ ᱥᱟᱭᱤᱰ, ᱱᱚᱣᱟ ᱥᱟᱭᱤᱰ, ᱯᱩᱨᱟᱹ ᱫᱮᱭᱟ ᱠᱚ ᱥᱟᱭᱤᱰ, ᱯᱩᱨᱟᱹ ᱢᱟᱱᱮ ᱨᱮᱥᱮᱥ ᱴᱟᱭᱤᱯ, ᱯᱩᱥᱨᱤ ᱯᱩᱥᱨᱤ ᱴᱟᱭᱤᱯ ᱦᱩᱭ ᱪᱟᱵᱟ ᱟᱠᱟᱱᱟ᱾ ᱛᱚ ᱚᱱᱟᱜᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟᱞᱤᱧ ᱡᱮ ᱚᱱᱟ ᱫᱚ ᱤᱧᱟᱹᱜ ᱯᱨᱚᱵᱞᱮᱢ ᱥᱮ ᱯᱨᱮᱜᱱᱮᱱᱥᱤ ᱠᱷᱟᱹᱛᱤᱨ ᱦᱩᱭᱩᱜ ᱠᱟᱱᱟ ᱥᱮ ᱪᱮᱫ ᱠᱟᱱᱟ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱮᱢᱱᱤ ᱛᱮᱢᱟ ᱤᱧ ᱩᱫᱽᱜᱟᱹᱨᱚᱜ ᱜᱮ, ᱟᱨ ᱱᱤᱭᱟᱹ ᱴᱟᱭᱤᱢ ᱨᱮ ᱡᱟᱹᱥᱛᱤ ᱜᱮ ᱩᱫᱽᱜᱟᱹᱨᱚᱜ ᱠᱟᱹᱱᱟᱹᱧ᱾ ᱡᱚᱠᱷᱚᱱ ᱦᱩᱰᱤᱧ ᱛᱟᱦᱮᱸ ᱞᱮᱱᱟᱹᱧ ᱛᱚᱠᱷᱚᱱ ᱱᱚᱝᱠᱟ ᱜᱳᱞ ᱜᱳᱞ ᱴᱟᱭᱤᱯ ᱵᱨᱮᱰ ᱧᱟᱢᱚᱜ ᱜᱮᱭᱟ, ᱚᱱᱟ ᱵᱨᱮᱰ ᱥᱟᱞᱟᱜ ᱱᱚᱝᱠᱟ ᱞᱟᱹᱰᱩ ᱫᱚᱢᱮ ᱡᱳᱨ ᱠᱩᱥᱤᱜ ᱛᱟᱦᱮᱱᱤᱧ ᱡᱚᱢ᱾ ᱢᱮᱱᱠᱷᱟᱱ ᱚᱱᱠᱟ ᱜᱳᱞ ᱵᱟᱞᱟ ᱵᱨᱮᱰ ᱱᱚᱱᱛᱮ ᱨᱮ ᱵᱟᱝ ᱧᱮᱞ ᱧᱟᱢᱤᱧ, ᱟᱨ ᱚᱠᱟ ᱠᱚ ᱧᱮᱞ ᱧᱟᱢᱤᱧ ᱚᱱᱟ ᱵᱷᱤᱛᱤᱨ ᱨᱮ ᱟᱵᱟᱨ ᱠᱨᱤᱢ ᱢᱮᱱᱟᱜᱼᱟ, ᱚᱱᱟ ᱠᱷᱟᱹᱛᱤᱨ ᱛᱮ ᱵᱟᱹᱞᱤᱧ ᱟᱹᱜᱩᱭᱮᱫᱼᱟ ᱟᱹᱞᱤᱧ ᱱᱚᱣᱟ ᱫᱚ᱾ ᱛᱚ ᱯᱷᱟᱴᱟᱯᱷᱟᱴ ᱡᱚᱢ ᱞᱟᱹᱜᱤᱫ ᱟᱵᱟᱨ ᱦᱤᱡᱩᱜ ᱠᱟᱹᱱᱟᱹᱧ᱾ ᱫᱟᱠᱟ ᱚᱲᱟᱜ ᱨᱮᱱᱟᱜ ᱚᱵᱚᱥᱛᱷᱟ ᱧᱮᱞ ᱛᱟᱵᱚᱱ ᱯᱮ᱾ ᱛᱚ ᱧᱮᱞ ᱠᱮᱫᱟ ᱯᱮ ᱛᱤᱱᱟᱹᱜ ᱜᱟᱱ ᱯᱩᱨᱟᱹ ᱵᱟᱹᱴᱤ ᱠᱚ ᱛᱷᱟᱹᱨᱤ ᱠᱚ ᱡᱚᱢᱟ ᱟᱠᱟᱱᱟ᱾ ᱮᱠᱪᱩᱭᱮᱞᱤ ᱦᱚᱞᱟ ᱧᱤᱫᱟᱹ ᱵᱮᱲᱟ ᱦᱚᱸ ᱵᱟᱝ ᱜᱟᱥᱟᱣ ᱠᱟᱹᱧ, ᱛᱚ ᱯᱩᱨᱟᱹ ᱡᱚᱢᱟ ᱡᱟᱣᱨᱟ ᱟᱠᱟᱱᱟ᱾ ᱟᱨ ᱱᱤᱛᱚᱜ ᱱᱚᱣᱟ ᱠᱚ ᱥᱟᱯᱷᱟ ᱞᱟᱹᱜᱤᱫ ᱯᱷᱟᱨᱥᱴ, ᱛᱟᱨᱯᱚᱨ ᱪᱚᱸᱫᱟ ᱵᱟᱥᱟᱝ ᱠᱚ ᱮᱛᱚᱦᱚᱵ ᱦᱩᱭᱩᱜ ᱛᱤᱧᱟ ᱱᱟᱦᱟᱜ᱾ ᱛᱚ ᱪᱚᱞᱚ ᱠᱟᱹᱢᱤ ᱞᱟᱹᱜᱤᱫ ᱤᱧ, ᱟᱨ ᱪᱤᱠᱟᱹᱭᱟᱹᱧ, ᱵᱮᱥ ᱵᱟᱝ ᱵᱩᱡᱷᱟᱹᱜ ᱤᱧ ᱡᱩᱫᱤᱭᱳ, ᱛᱟᱣ ᱠᱚᱨᱟᱣ ᱦᱩᱭᱩᱜ ᱛᱤᱧᱟ ᱠᱟᱹᱴᱤᱡ ᱠᱟᱹᱴᱤᱡ᱾ ᱥᱳᱱᱟ ᱥᱮᱛᱟᱜ ᱵᱮᱲᱟ ᱚᱱᱟ ᱠᱚ ᱡᱚᱜ ᱠᱟᱛᱮ ᱪᱟᱞᱟᱣ ᱟᱠᱟᱱᱟᱭ, ᱢᱟᱱᱮ ᱚᱲᱟᱜ ᱠᱚ ᱡᱚᱜ ᱦᱚᱴᱚ ᱟᱠᱟᱭ᱾ ᱟᱨ ᱱᱚᱣᱟ ᱠᱚᱫᱚ ᱵᱟᱭ ᱠᱚᱨᱟᱣ ᱫᱟᱲᱮ ᱠᱟᱭ, ᱛᱮᱦᱮᱧ ᱞᱮᱴ ᱠᱟᱛᱮ ᱜᱮ ᱩᱱᱤ ᱦᱚᱸ ᱵᱮᱨᱮᱫ ᱞᱮᱱᱟᱭ, ᱛᱚ ᱚᱱᱟ ᱠᱷᱟᱹᱛᱤᱨ ᱛᱮ ᱵᱟᱭ ᱫᱟᱲᱮ ᱞᱮᱭᱟ᱾ ᱛᱚ ᱚᱱᱟ ᱠᱚ ᱤᱧ ᱠᱚᱨᱟᱣ ᱞᱟᱹᱜᱤᱫ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ, ᱪᱮᱫ ᱪᱮᱫ ᱪᱚᱸᱫᱟ ᱤᱧ ᱫᱮᱠᱷᱟᱭ ᱯᱮᱭᱟᱹᱧ ᱱᱟᱦᱟᱜ᱾ ᱛᱚ ᱱᱚᱜᱼᱚᱭ ᱠᱤᱪᱷᱤ ᱜᱟᱥᱟᱣ ᱦᱩᱭ ᱠᱤᱧ, ᱟᱨᱚ ᱠᱤᱪᱷᱤ ᱵᱟᱹᱠᱤ ᱢᱮᱱᱟᱜ ᱜᱮᱭᱟ᱾ ᱟᱨ ᱧᱮᱞ ᱫᱟᱲᱮᱧ ᱠᱟᱱᱟ ᱯᱮ, ᱚᱞᱨᱮᱰᱤ ᱩᱫᱽᱜᱟᱹᱨ ᱛᱮ ᱯᱩᱨᱟᱹ ᱵᱟᱞᱵᱟᱞᱟ ᱛᱮ ᱞᱚᱦᱚᱫ ᱪᱟᱵᱟ ᱟᱠᱟᱱᱟᱹᱧ᱾ ᱛᱚ ᱠᱟᱹᱴᱤᱡ ᱪᱩᱞᱩᱝ ᱨᱮᱥᱴ ᱦᱟᱛᱟᱣ ᱤᱧ᱾ ᱮᱠᱪᱩᱭᱮᱞᱤ ᱱᱤᱛᱚᱜ ᱢᱟ ᱵᱩᱡᱷᱟᱹᱣ ᱫᱟᱲᱮᱭᱟᱜ ᱠᱟᱱᱟ ᱯᱮ, ᱟᱹᱰᱤ ᱜᱷᱟᱹᱲᱤᱡ ᱛᱤᱸᱜᱩ ᱠᱟᱛᱮ ᱠᱟᱹᱢᱤ ᱵᱟᱝ ᱫᱟᱲᱮᱭᱟᱜ ᱠᱟᱹᱱᱟᱹᱧ᱾ ᱛᱚ ᱠᱟᱹᱴᱤᱡ ᱠᱟᱹᱴᱤᱡ ᱠᱟᱛᱮ ᱴᱟᱭᱤᱢ ᱦᱟᱛᱟᱣ ᱦᱟᱛᱟᱣ ᱠᱟᱛᱮ ᱛᱚ ᱱᱚᱣᱟ ᱜᱟᱥᱟ ᱠᱤ ᱟᱨ ᱵᱟᱨᱭᱟ ᱯᱮᱭᱟ ᱢᱟᱱᱮ ᱴᱩᱠᱩᱡ ᱠᱚ ᱠᱚᱲᱦᱟ ᱠᱚ ᱢᱮᱱᱟᱜᱼᱟ ᱱᱟᱦᱟᱜ, ᱚᱱᱟ ᱠᱚ ᱜᱟᱥᱟᱭ ᱠᱟᱱᱟ, ᱜᱟᱥᱟ ᱠᱟᱛᱮ ᱫᱟᱠᱟ ᱠᱚ ᱵᱟᱹᱭᱥᱟᱹᱣ ᱦᱩᱭᱩᱜ ᱛᱤᱧᱟ᱾ ᱛᱚ ᱠᱟᱹᱴᱤᱡ ᱪᱩᱞᱩᱝ ᱨᱮᱥᱴ ᱦᱟᱛᱟᱣ ᱞᱟᱹᱜᱤᱫ᱾ ᱮᱱᱟᱝ ᱢᱟ ᱠᱟᱹᱢᱤ ᱠᱷᱚᱱ ᱦᱮᱡ ᱯᱚᱨᱮ ᱟᱨ ᱵᱟᱝ ᱫᱮᱠᱷᱟ ᱫᱟᱲᱮ ᱠᱟᱜ ᱯᱮᱭᱟᱹᱧ, ᱟᱹᱰᱤ ᱞᱮᱴ ᱞᱮᱱᱟᱭ᱾ ᱟᱨ ᱱᱤᱛᱚᱜ ᱥᱟᱡ ᱥᱟᱯᱲᱟᱣ ᱠᱟᱛᱮ ᱨᱮᱰᱤ ᱥᱮᱱᱚᱜ ᱠᱟᱱᱟᱞᱤᱧ ᱦᱟᱸᱜ᱾ ᱚᱠᱟ ᱥᱮᱱ? ᱰᱟᱠᱛᱚᱨ ᱠᱷᱟᱱᱟ᱾ ᱦᱳᱭ᱾ ᱚᱱᱠᱟ ᱪᱮᱫ ᱦᱚᱸ ᱵᱟᱝᱟ, ᱵᱟᱝ ᱥᱤᱨᱤᱭᱟᱥ ᱟᱠᱟᱱᱟ, ᱩᱱᱤᱭᱟᱜ ᱱᱚᱨᱢᱟᱞ ᱪᱮᱠᱚᱯ᱾ ᱦᱳᱭ, ᱡᱮᱴᱟ ᱪᱟᱸᱫᱚ ᱯᱤᱪᱷᱮ᱾ ᱦᱳᱭ, ᱪᱟᱸᱫᱚ ᱯᱤᱪᱷᱮ ᱢᱤᱫᱴᱤᱡ ᱪᱮᱠᱚᱯ ᱦᱩᱭᱩᱜ ᱜᱮᱭᱟ, ᱛᱚ ᱚᱱᱟᱜᱮ ᱪᱟᱞᱟᱜ ᱠᱟᱱᱟᱞᱤᱧ᱾ ᱫᱮᱠᱷᱤ, ᱛᱮᱦᱮᱧ ᱫᱚ ᱵᱷᱟᱹᱵᱤ ᱟᱠᱟᱫ ᱞᱤᱧ ᱠᱟᱹᱴᱤᱡ ᱪᱩᱞᱩᱝ ᱫᱮᱠᱷᱟ ᱟᱯᱮᱭᱟᱞᱤᱧ, ᱥᱮᱭᱟᱨ ᱟᱞᱤᱧ᱾ ᱡᱩᱫᱤ ᱦᱩᱭᱩᱜ ᱠᱟᱱᱟ ᱛᱚ ᱟᱹᱰᱤ ᱱᱟᱯᱟᱭ, ᱵᱟᱠᱷᱟᱱ ᱫᱚ ᱮᱠᱟᱛᱨᱮ ᱨᱟᱱ ᱠᱚ ᱟᱹᱜᱩ ᱠᱟᱛᱮ ᱦᱟᱸᱜ ᱫᱮᱠᱷᱟ ᱟᱯᱮᱭᱟᱞᱤᱧ᱾ ᱤᱥᱤᱞᱤᱭᱮ ᱚᱸᱰᱮ ᱠᱟᱹᱴᱤᱡ ᱪᱩᱞᱩᱝ ᱟᱹᱰᱤ ᱜᱟᱱ ᱦᱚᱲ ᱛᱟᱦᱮᱱ ᱜᱮᱭᱟ ᱠᱚ, ᱥᱟᱶᱛᱟ ᱛᱟᱦᱮᱱ ᱜᱮᱭᱟ ᱠᱚ, ᱛᱚ ᱛᱮᱜᱮ ᱵᱟᱹᱞᱤᱧ ᱥᱟᱦᱟᱥ ᱜᱮᱭᱟ ᱟᱹᱞᱤᱧ᱾ ᱪᱚᱞᱚ, ᱫᱮᱠᱷᱟ ᱡᱟᱠ, ᱪᱮᱥᱴᱟᱭᱟᱞᱤᱧ ᱦᱟᱸᱜ᱾ ᱞᱟᱥᱴ ᱛᱤᱱᱟᱹᱜ ᱛᱟᱢ ᱢᱮᱱᱟᱜᱼᱟ? 87. लगता है 100 सेंचुरी मार के थोड़ा। ᱵᱟᱠᱷᱟᱱ 99 ᱨᱮ ᱚᱞ ᱟᱣᱩᱴ ᱟᱢ ᱱᱟᱦᱟᱜ᱾ 90 ᱥᱮᱴᱮᱨᱮᱱᱟ᱾ 90᱾ ᱵᱟᱝ, ᱟᱫᱚ ᱵᱟᱝ ᱪᱟᱞᱟᱜᱼᱟ᱾ ᱟᱨ ᱡᱟᱹᱥᱛᱤ ᱡᱟᱹᱥᱛᱤ 3 ᱠᱤᱞᱳ᱾ ᱦᱳᱭ᱾ ᱦᱟᱹᱱᱤ ᱰᱚᱠᱴᱚᱨ ᱚᱱᱟᱜᱮ ᱞᱟᱹᱭ ᱞᱮ᱾ 146 by 95. ᱠᱟᱹᱴᱤᱡ ᱵᱟᱲᱦᱟᱣ᱾ ᱫᱩᱲᱩᱵ᱾ ᱛᱮᱦᱮᱧ ᱫᱚᱧ ᱢᱮᱛᱟᱧ ᱦᱟᱸᱜ᱾ ᱦᱮᱸ᱾ ᱢᱮᱛᱟᱧ ᱢᱮᱰᱟᱢ, ᱱᱚᱣᱟ ᱦᱩᱰᱤᱧ ᱤᱭᱩᱴᱩᱵᱽ ᱪᱮᱱᱮᱞ ᱢᱮᱱᱟᱜ ᱛᱤᱧᱟᱹ, ᱠᱟᱹᱴᱤᱡ ᱪᱩᱞᱩᱝ ᱠᱷᱟᱹᱞᱤ ᱟᱹᱵᱤᱱ ᱡᱮᱛᱮ ᱪᱮᱠᱚᱯ ᱟᱠᱚ, ᱚᱱᱟ ᱴᱟᱭᱤᱢ ᱨᱮ ᱠᱟᱹᱴᱤᱡ ᱵᱤᱱ ᱨᱮᱠᱚᱨᱰ ᱠᱟᱱᱟ᱾ ᱪᱮᱫ ᱞᱟᱹᱭᱟ? ᱱᱤᱛᱚᱜ ᱰᱚᱠᱴᱚᱨ ᱟᱹᱣᱨᱤ ᱦᱤᱡᱩᱜᱼᱟᱭ ᱱᱟᱦᱟᱜ, ᱛᱚ ᱠᱟᱹᱴᱤᱡ ᱪᱩᱞᱩᱝ ᱨᱮᱥᱴ ᱞᱮ᱾ ᱛᱮᱦᱮᱧ ᱫᱚ ᱠᱚᱢ ᱜᱮᱭᱟ᱾ ᱦᱳᱭ, ᱛᱮᱦᱮᱧ ᱧᱮᱞ ᱠᱤᱧ ᱠᱚᱢ ᱜᱮᱭᱟ ᱟᱨ ᱟᱹᱞᱤᱧᱟᱜ ᱥᱤᱨᱤᱭᱟᱞ ᱱᱟᱢᱵᱟᱨ 12᱾ ᱚᱱᱟ ᱠᱷᱟᱹᱛᱤᱨ ᱛᱮ ᱤᱧ ᱦᱚᱸ ᱵᱷᱟᱹᱵᱤ ᱛᱟᱦᱮᱱᱟ ᱟᱭ ᱴᱷᱮᱱ ᱪᱟᱞᱟᱣ ᱠᱚᱜᱼᱟ ᱞᱟᱝ᱾ ᱵᱟᱝ, ᱵᱟᱝ᱾ 22, 20 ᱪᱮᱛᱟᱱ ᱨᱮ ᱦᱩᱭ ᱞᱮᱠᱷᱟᱱ ᱫᱚ ᱪᱟᱞᱟᱣ ᱠᱚᱜᱼᱟ ᱞᱟᱝ᱾ 12 ᱨᱮ ᱛᱚ ᱦᱩᱴᱟᱹ ᱜᱮ ᱦᱩᱭ ᱠᱟᱛᱮ᱾ ᱛᱚ ᱯᱷᱟᱭᱱᱟᱞᱤ ᱱᱤᱛᱚᱜ ᱚᱲᱟᱜ ᱛᱮ ᱥᱮᱴᱮᱨ ᱦᱩᱭ ᱠᱟᱱᱟᱞᱤᱧ ᱱᱟᱦᱟᱜ, ᱟᱨ ᱫᱮᱠᱷᱟ ᱠᱮᱫ ᱯᱮᱭᱟᱞᱤᱧ ᱠᱟᱹᱴᱤᱡ ᱠᱟᱹᱴᱤᱡ ᱠᱞᱤᱯ ᱦᱟᱛᱟᱣ ᱠᱟᱭ ᱥᱳᱱᱟ, ᱢᱟᱱᱮ ᱰᱚᱠᱴᱚᱨ ᱴᱷᱮᱱ ᱨᱤᱠᱩᱭᱮᱥᱴ ᱠᱟᱛᱮ ᱜᱮ, ᱢᱟᱱᱮ ᱠᱩᱞᱤ ᱠᱟᱛᱮ ᱯᱟᱨᱢᱤᱥᱚᱱ ᱦᱟᱛᱟᱣ ᱠᱟᱛᱮ ᱜᱮ ᱠᱚᱨᱟᱣ ᱠᱟᱭ, ᱚᱱᱠᱟ ᱫᱚ ᱵᱟᱝᱟ ᱡᱮ ᱩᱠᱩ ᱩᱠᱩ ᱛᱮ ᱠᱚᱨᱟᱣ ᱠᱟᱜ ᱞᱤᱧ᱾ ᱟᱨ ᱯᱟᱨᱢᱤᱥᱚᱱ ᱦᱚᱸ ᱮᱢ ᱠᱮᱭᱟᱭ, ᱟᱹᱞᱤᱧ ᱡᱩᱫᱤ ᱵᱟᱰᱟᱭ ᱠᱮᱭᱟᱞᱤᱧ ᱛᱟᱦᱞᱮ ᱞᱟᱦᱟ ᱠᱷᱚᱱ ᱜᱮ ᱠᱚᱨᱟᱣ ᱠᱮᱭᱟᱞᱤᱧ ᱦᱩᱱᱟᱹᱝ ᱱᱟ᱾ ᱱᱤᱭᱟᱹ ᱵᱟᱨ ᱟᱹᱰᱤ ᱫᱤᱱ ᱯᱚᱨᱮ, ᱢᱟᱱᱮ 8 ᱪᱟᱸᱫᱚ ᱪᱟᱹᱞᱩᱜ ᱠᱟᱱᱟ᱾ ᱥᱟᱱᱛᱟᱲ ᱛᱮ ᱪᱮᱫ ᱪᱟᱸᱫᱚ? 8᱾ 8᱾ 8 ᱪᱟᱸᱫᱚ ᱪᱟᱹᱞᱩᱜ ᱠᱟᱱᱟ᱾ ᱛᱚ ᱱᱤᱛᱚᱜ ᱟᱹᱞᱤᱧ ᱥᱟᱦᱚᱥ ᱠᱟᱛᱮ ᱠᱩᱞᱤ ᱠᱮᱭᱟᱞᱤᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱜᱟᱱ ᱨᱟᱱ ᱠᱚ ᱮᱢ ᱟᱠᱟᱫᱤᱧᱟ ᱠᱚ᱾ ᱱᱚᱣᱟ ᱨᱮᱱᱟᱜ ᱜᱮ ᱵᱤᱞ ᱦᱩᱭ ᱠᱟᱱᱟ ᱛᱤᱱᱟᱹᱜ? ᱛᱤᱱᱟᱹᱜ ᱦᱩᱭᱱᱟ? 3200 ᱴᱟᱠᱟ᱾ 3200 ᱴᱟᱠᱟ ᱨᱮᱱᱟᱜ ᱨᱟᱱ, ᱯᱷᱤᱨ ᱵᱷᱤᱡᱤᱴ ᱦᱩᱭ ᱠᱟᱱᱟ 300 ᱴᱟᱠᱟ᱾ ᱛᱚ 3500 ᱴᱟᱠᱟ ᱨᱮᱱᱟᱜ ᱦᱩᱭᱱᱟ ᱛᱮᱦᱮᱧᱟᱜ ᱰᱮᱴ ᱨᱮ᱾ ᱛᱚ ᱱᱚᱝᱠᱟ ᱜᱮ ᱠᱷᱟᱹᱞᱤ ᱯᱨᱚᱛᱮᱠ ᱪᱟᱸᱫᱚ ᱯᱤᱪᱷᱩ ᱠᱷᱟᱹᱞᱤ ᱠᱷᱚᱨᱪᱟ ᱤᱫᱤᱜ ᱠᱟᱱᱟ ᱰᱟᱠᱛᱟᱨ ᱪᱮᱛᱟᱱ ᱨᱮ᱾ ᱟᱨ ᱟᱹᱰᱤ ᱜᱟᱱ ᱠᱤᱪᱷᱩ ᱨᱟᱱ ᱯᱟᱞᱴᱟᱣ ᱟᱠᱟᱫᱤᱧᱟ, ᱟᱹᱰᱤ ᱜᱟᱱ ᱠᱤᱪᱷᱩ ᱥᱮᱢ ᱨᱟᱱ ᱜᱮ ᱮᱢ ᱟᱠᱟᱫᱤᱧᱟ᱾ ᱱᱚᱜᱼᱚᱭ ᱧᱮᱞ ᱛᱟᱵᱚᱱ ᱯᱮ ᱛᱤᱱᱟᱹᱜ ᱜᱟᱱ ᱨᱟᱱ᱾ ᱛᱚ ᱱᱚᱜᱼᱚᱭ ᱧᱮᱞ ᱛᱟᱵᱚᱱ ᱯᱮ᱾ ᱯᱩᱨᱟᱹ ᱨᱟᱥᱱᱟ ᱮᱢ ᱟᱠᱟᱫᱤᱧᱟ ᱠᱚ ᱱᱤᱭᱟᱹ ᱵᱟᱨ, ᱯᱩᱨᱟᱹ ᱟᱹᱰᱤ ᱴᱮᱥᱴᱤ ᱴᱮᱥᱴᱤ ᱨᱟᱥᱱᱟ᱾ ᱟᱨ ᱡᱷᱚᱛᱚ ᱴᱷᱤᱠ ᱴᱷᱟᱠ ᱜᱮ ᱢᱮᱱᱟᱜᱼᱟ, ᱚᱱᱠᱟ ᱪᱮᱫ ᱫᱚ ᱵᱟᱝ ᱦᱩᱭ ᱠᱟᱱᱟ, ᱡᱷᱚᱛᱚ ᱴᱷᱤᱠ ᱴᱷᱟᱠ ᱜᱮ ᱢᱮᱱᱟᱜᱼᱟ᱾ ᱠᱷᱟᱹᱞᱤ ᱯᱨᱮᱥᱟᱨ ᱴᱟ ᱮᱠᱴᱩ ᱦᱟᱞᱠᱟ ᱦᱟᱭ ᱠᱟᱱᱟ, ᱚᱱᱟ ᱠᱷᱟᱹᱛᱤᱨ ᱛᱮ ᱱᱚᱜᱼᱚᱭ ᱱᱚᱝᱠᱟ ᱨᱟᱥᱱᱟ ᱴᱟᱭᱤᱯ ᱮᱢ ᱟᱠᱟᱫᱤᱧᱟ᱾ ᱱᱚᱣᱟ ᱠᱚ ᱡᱚᱢ ᱞᱮᱠᱷᱟᱱ ᱜᱮ ᱴᱷᱤᱠᱚᱜᱼᱟ᱾ ᱟᱨ ᱛᱮᱦᱮᱧᱟᱜ ᱵᱷᱤᱰᱤᱭᱳ ᱴᱟ ᱱᱚᱰᱮ ᱜᱮ ᱢᱩᱪᱟᱹᱫᱮᱜᱼᱟ ᱞᱤᱧ ᱦᱟᱸᱜ᱾ ᱢᱩᱪᱟᱹᱫᱟᱭ ᱚᱠᱚᱭ? ᱟᱨ ᱢᱤᱫ ᱦᱚᱲ᱾ ᱦᱳᱭ, ᱤᱧ ᱦᱚᱸ ᱟᱹᱰᱤ ᱵᱚᱛᱚᱨ ᱵᱚᱛᱚᱨ ᱛᱮ ᱞᱟᱹᱭ ᱟᱠᱟᱫ ᱤᱧ, ᱚᱱᱠᱟ ᱡᱩᱫᱤ ᱵᱟᱰᱟᱭ ᱞᱮᱠᱷᱟᱱ ᱛᱤᱱᱟᱹᱜ ᱡᱟᱭᱜᱟ ᱪᱟᱞᱟᱣ ᱠᱟᱱᱟᱞᱤᱧ, ᱵᱚᱫᱷᱮ ᱛᱩᱨᱩᱭ ᱡᱟᱭᱜᱟ ᱪᱟᱞᱟᱣ ᱦᱩᱭᱱᱟᱞᱤᱧ, ᱮᱭᱟᱭ ᱡᱟᱭᱜᱟ ᱪᱟᱞᱟᱣ ᱦᱩᱭᱱᱟᱞᱤᱧ᱾ ᱦᱳᱭ᱾ ᱛᱚ ᱟᱨᱟᱢ ᱥᱮ ᱛᱤᱱᱟᱹᱜ ᱡᱟᱭᱜᱟ ᱵᱷᱤᱰᱤᱭᱳ ᱠᱮᱜᱼᱟ ᱞᱤᱧ ᱟᱹᱞᱤᱧᱟᱜ᱾ ᱟᱪᱪᱷᱟ, ᱴᱷᱤᱠ ᱜᱮᱭᱟ, ᱵᱟᱹᱞᱤᱧ ᱫᱮᱠᱷᱟᱣ ᱟᱠᱟᱫ ᱞᱤᱧ᱾ ᱮᱠᱪᱩᱭᱮᱞᱤ ᱟᱹᱰᱤ ᱜᱟᱱ ᱦᱚᱲ ᱠᱚ ᱥᱟᱶᱛᱟ ᱦᱚᱲ ᱛᱟᱦᱮᱱ ᱜᱮᱭᱟ ᱠᱚ, ᱥᱟᱶᱛᱟ ᱦᱚᱲ ᱛᱟᱦᱮᱱ ᱜᱮᱭᱟ ᱠᱚ᱾ ᱛᱚ ᱟᱹᱞᱤᱧ ᱦᱚᱸ ᱵᱷᱟᱹᱵᱤ ᱜᱮᱭᱟᱞᱤᱧ ᱡᱮ ᱦᱚᱲ ᱪᱮᱫᱠᱟ ᱵᱷᱟᱹᱵᱤ ᱜᱮᱭᱟ ᱠᱚ, ᱚᱱᱟ ᱠᱷᱟᱹᱛᱤᱨ ᱛᱮ ᱵᱟᱹᱞᱤᱧ ᱠᱚᱨᱟᱣ ᱜᱮᱭᱟᱞᱤᱧ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱹᱰᱤ ᱦᱚᱸ ᱨᱟᱹᱥᱠᱟᱹ ᱵᱩᱡᱷᱟᱹᱣ ᱠᱮᱜᱼᱟ ᱞᱤᱧ ᱡᱮ ᱰᱟᱠᱛᱚᱨ ᱦᱚᱸ ᱠᱟᱹᱴᱤᱡ ᱪᱩᱞᱩᱝ ᱟᱹᱜᱩ ᱛᱚᱨᱟ ᱠᱮᱫᱮ, ᱠᱤᱱᱛᱩ ᱴᱷᱤᱠ ᱥᱮ ᱵᱟᱹᱞᱤᱧ ᱫᱮᱠᱷᱟᱣ ᱞᱮᱜᱼᱟ ᱞᱤᱧ, ᱠᱟᱹᱴᱤᱡ ᱪᱩᱞᱩᱝ ᱩᱱᱠᱤᱱᱟᱜ ᱯᱨᱟᱭᱵᱷᱮᱥᱤ ᱢᱮᱱᱴᱮᱱ ᱠᱮᱜᱼᱟ ᱞᱤᱧ᱾ ᱦᱚᱭᱛᱳ ᱩᱱᱠᱤᱱ ᱪᱮᱫᱠᱟ ᱵᱩᱡᱷᱟᱹᱣ ᱠᱤᱱ, ᱯᱷᱟᱥᱴ ᱴᱟᱭᱤᱢ ᱯᱩᱭᱞᱩ ᱫᱷᱟᱣ ᱛᱟᱦᱮᱸ ᱞᱮᱱᱟ ᱛᱚ, ᱟᱹᱞᱤᱧ ᱵᱟᱹᱞᱤᱧ ᱠᱚᱢᱯᱷᱚᱨᱴᱮᱵᱚᱞ ᱵᱩᱡᱷᱟᱹᱣ ᱞᱮᱜᱼᱟ ᱞᱤᱧ᱾ ᱟᱜᱟᱨ ᱱᱮᱠᱥᱴ ᱴᱟᱭᱤᱢ ᱦᱩᱭᱩᱜᱼᱟ ᱛᱚ ᱟᱨ ᱢᱤᱫ ᱡᱚᱠᱷᱟ ᱫᱮᱠᱷᱟᱣ ᱯᱮᱭᱟ ᱞᱤᱧ ᱱᱟᱦᱟᱜ ᱰᱟᱠᱛᱚᱨ ᱪᱮᱫᱠᱟ ᱪᱮᱠᱟᱯ ᱮᱫ ᱛᱟᱦᱮᱱᱟ ᱠᱚ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱟᱨ ᱪᱮᱫ ᱞᱟᱹᱭᱟ ᱞᱤᱧ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾